ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱱᱚᱣᱟ ᱵᱷᱤᱰᱤᱭᱳ ᱨᱮ ᱠᱞᱤᱠ ᱞᱟᱹᱜᱤᱫ᱾ ᱟᱨ ᱛᱮᱦᱮᱧ ᱟᱵᱚ ᱵᱚᱱ ᱧᱮᱞᱟ ᱮ ᱛᱮ ᱜᱟᱵᱟᱱ᱾ ᱚᱞᱪᱤᱠᱤ ᱡᱟᱦᱟᱸᱭ ᱠᱚ ᱱᱤᱛ ᱦᱚᱸ ᱟᱹᱣᱨᱤ ᱵᱚᱱ ᱥᱮᱪᱮᱫᱚᱜᱼᱟ, ᱟᱨ ᱵᱚᱱ ᱪᱮᱫᱚᱜ ᱠᱟᱱᱟ ᱥᱮᱵᱚᱱ ᱥᱮᱪᱮᱫᱚᱜ ᱠᱟᱱᱟ, ᱥᱟᱱᱟᱢ ᱠᱚᱵᱚᱱ ᱥᱮᱪᱮᱫᱚᱜ ᱢᱟ ᱥᱮᱵᱚᱱ ᱪᱮᱫᱚᱜ ᱢᱟ᱾ ᱥᱟᱱᱟᱢ ᱠᱚ, ᱚᱲᱟᱜ ᱨᱮᱱ ᱥᱟᱱᱟᱢ ᱠᱚ ᱟᱯᱟᱱ ᱟᱹᱯᱤᱱ ᱫᱟᱭᱤᱛᱛᱚ ᱠᱟᱛᱮ ᱟᱵᱚ ᱵᱚᱱ ᱪᱮᱫ ᱦᱚᱪᱚ ᱠᱚᱢᱟ, ᱡᱟᱦᱟᱸᱛᱮ 2025 ᱥᱟᱞ ᱵᱷᱤᱛᱤᱨ ᱨᱮ ᱟᱵᱚ 100% ᱚᱞᱪᱤᱠᱤ ᱵᱚᱱ ᱯᱮᱨᱮᱡ ᱯᱩᱨᱩᱱ ᱫᱟᱲᱮᱭᱟᱜ ᱢᱟ ᱥᱮ ᱥᱟᱱᱟᱢ ᱠᱚᱵᱚᱱ ᱪᱮᱫ ᱦᱚᱪᱚ ᱫᱟᱲᱮᱭᱟᱠᱚ ᱢᱟ᱾ ᱱᱚᱣᱟ ᱟᱵᱚᱣᱟᱜ ᱢᱤᱥᱚᱱ ᱵᱷᱤᱥᱚᱱ ᱵᱚᱱ ᱯᱩᱨᱟᱹᱣ ᱢᱟ, ᱱᱚᱣᱟ ᱜᱮ ᱟᱵᱚᱣᱟᱜ ᱴᱟᱨᱜᱮᱴ ᱦᱚᱸ ᱠᱟᱱᱟ᱾ ᱟᱨ ᱱᱚᱣᱟ ᱯᱮᱨᱮᱡ ᱯᱩᱨᱩᱱ ᱞᱟᱹᱜᱤᱫ ᱛᱮ ᱥᱟᱱᱟᱢ ᱠᱚᱣᱟᱜ ᱜᱚᱲᱚ ᱜᱚᱯᱚᱲᱚ ᱱᱤᱦᱟᱹᱛ ᱜᱮ ᱫᱚᱨᱠᱟᱨᱟ᱾ ᱤᱧ ᱯᱟᱦᱴᱟ ᱥᱮᱫ ᱠᱷᱚᱱ ᱡᱟᱦᱟᱸ ᱩᱰᱟᱹᱝ ᱤᱧ ᱫᱟᱲᱮᱭᱟᱜ ᱠᱟᱱᱟ ᱱᱚᱣᱟ ᱵᱷᱤᱰᱤᱭᱳ ᱛᱟᱞᱟᱛᱮ ᱱᱚᱣᱟ ᱯᱟᱨᱥᱟᱞᱮᱜ ᱟᱹᱧ, ᱡᱟᱦᱟᱸ ᱞᱮᱠᱟᱛᱮ ᱥᱟᱱᱟᱢ ᱠᱚ ᱟᱵᱚ ᱵᱚᱱ ᱥᱮᱪᱮᱫᱚᱜ ᱢᱟ ᱚᱞᱪᱤᱠᱤ᱾ ᱡᱮᱢᱚᱱ 100 ᱥᱮᱨᱢᱟ ᱨᱮ ᱟᱵᱚ 100% ᱥᱮ 100% ᱜᱮᱵᱚᱱ ᱚᱞᱪᱤᱠᱤ ᱵᱚᱱ ᱪᱮᱫ ᱫᱟᱲᱮᱭᱟᱜ ᱢᱟ᱾ ᱫᱮᱞᱟ ᱛᱚᱵᱮ ᱛᱮᱦᱮᱧ ᱟᱵᱚ ᱵᱚᱱ ᱧᱮᱞᱟ ᱮ ᱛᱮ ᱜᱟᱵᱟᱱ᱾ ᱱᱚᱣᱟ ᱢᱟᱲᱟᱝ ᱨᱮ ᱡᱟᱦᱟᱸᱭ ᱠᱚ ᱚ ᱛᱮ, ᱤ ᱛᱮ, ᱟ ᱛᱮ ᱱᱚᱣᱟ ᱜᱟᱵᱟᱱ ᱠᱚ ᱟᱹᱣᱨᱤ ᱵᱚᱱ ᱪᱮᱫᱚᱜᱼᱟ ᱥᱮ ᱩ ᱛᱮ, ᱱᱚᱣᱟ ᱠᱚᱫᱚ ᱱᱚᱣᱟ ᱵᱷᱤᱰᱤᱭᱳ ᱨᱮᱜᱮ, ᱱᱚᱣᱟ ᱤᱭᱩᱴᱩᱵᱽ ᱪᱮᱱᱮᱞ ᱨᱮ ᱢᱮᱱᱟᱜᱼᱟ᱾ ᱚᱸᱰᱮ ᱟᱵᱚ ᱵᱚᱱ ᱪᱟᱞᱟᱣ ᱠᱟᱛᱮ ᱵᱚᱱ ᱥᱮ ᱵᱷᱤᱡᱤᱴ ᱠᱟᱛᱮ ᱵᱚᱱ ᱧᱮᱞ ᱫᱟᱲᱮᱭᱟᱜᱼᱟ᱾ ᱟᱨ ᱚᱸᱰᱮ ᱵᱩᱜᱤ ᱵᱟᱹᱲᱤᱡ ᱵᱚᱱ ᱠᱚᱢᱮᱱᱴ ᱫᱟᱲᱮᱭᱟᱜᱼᱟ, ᱜᱟᱱᱚᱜ ᱠᱟᱱ ᱵᱟᱝ ᱜᱟᱱᱚᱜ ᱠᱟᱱ, ᱟᱨ ᱡᱟᱦᱟᱱᱟᱜ ᱫᱤᱥ ᱦᱩᱫᱤᱥ ᱢᱮᱱᱟᱜ ᱠᱷᱟᱱ ᱮᱢ ᱫᱟᱲᱮᱭᱟᱜᱼᱟ ᱵᱚᱱ᱾ ᱟᱨ ᱱᱤᱛᱚᱜ ᱫᱚᱵᱚᱱ ᱧᱮᱞᱟ ᱮ ᱛᱮ ᱜᱟᱵᱟᱱ᱾ ᱫᱮᱞᱟ ᱛᱚᱵᱮ ᱱᱚᱣᱟ ᱨᱟᱦᱟ ᱟᱲᱟᱝ ᱟᱵᱚ ᱵᱚᱱ ᱵᱟᱰᱟᱭᱟ, ᱚ, ᱟ, ᱤ, ᱩ, ᱮ, ᱳ, ᱱᱚᱣᱟ ᱠᱚᱫᱚ ᱨᱟᱦᱟ ᱟᱲᱟᱝ ᱠᱟᱱᱟ᱾ ᱱᱚᱣᱟ ᱥᱟᱞᱟᱜ ᱛᱮ ᱡᱟᱦᱟᱸ ᱠᱮᱪᱮᱫ ᱟᱲᱟᱝ ᱠᱚ ᱢᱮᱱᱟᱜᱼᱟ, ᱚᱱᱟ ᱠᱚᱵᱚᱱ ᱡᱚᱲᱟᱣ ᱛᱮ ᱚᱠᱟ ᱞᱮᱠᱟ ᱟᱲᱟᱝᱚᱜ ᱠᱟᱱᱟ ᱟᱵᱚ ᱵᱚᱱ ᱧᱮᱞ ᱮᱫᱟ᱾ ᱱᱤᱛ ᱫᱚᱵᱚᱱ ᱧᱮᱞᱟ ᱮ, ᱯᱟᱨᱴᱤᱠᱩᱞᱟᱨᱞᱤ ᱥᱮ ᱮ ᱡᱟᱦᱟᱸ ᱨᱟᱦᱟ ᱟᱲᱟᱝ ᱪᱤᱠᱤ ᱠᱟᱱᱟ, ᱚᱱᱟ ᱨᱟᱦᱟ ᱟᱲᱟᱝ ᱪᱤᱠᱤ ᱮ ᱥᱟᱞᱟᱜ ᱮᱴᱟᱜ ᱠᱮᱪᱮᱫ ᱟᱲᱟᱝ ᱪᱤᱠᱤ ᱠᱚ ᱡᱚᱲᱟᱣ ᱠᱟᱛᱮ ᱚᱠᱟ ᱞᱮᱠᱟ ᱟᱲᱟᱝᱚᱜ ᱠᱟᱱᱟ, ᱚᱱᱟ ᱠᱚᱜᱮ ᱵᱚᱱ ᱧᱮᱞᱟ᱾ ᱱᱚᱣᱟ ᱠᱚᱫᱚ ᱚ ᱛᱟᱭᱚᱢ ᱨᱮ ᱡᱟᱦᱟᱸ ᱢᱮᱱᱟᱜᱼᱟ, ᱚᱛ, ᱚᱜ, ᱚᱝ, ᱚᱞ, ᱱᱚᱣᱟ ᱠᱚᱫᱚ ᱠᱮᱪᱮᱫ ᱟᱲᱟᱝ ᱪᱤᱠᱤ ᱠᱟᱱᱟ᱾ ᱟᱵᱚ ᱮ ᱥᱟᱞᱟᱜ ᱚᱱᱟ ᱠᱚᱵᱚᱱ ᱡᱚᱲᱟᱣᱟ᱾ ᱮ, ᱚ, ᱮ, ᱚᱝ, ᱮ ᱚᱞ᱾ ᱟᱵᱚ ᱱᱚᱰᱮ ᱵᱚᱱ ᱚᱞ ᱠᱮᱜᱼᱟ ᱮ ᱡᱩᱠᱛᱚ ᱚᱛ, ᱮ ᱡᱩᱠᱛᱚ ᱚᱜ ᱥᱮ ᱥᱮᱞᱮᱫ ᱚᱜ, ᱮ ᱥᱮᱞᱮᱫ ᱚᱝ, ᱮ ᱥᱮᱞᱮᱫ ᱚᱞ᱾ ᱟᱫᱚ ᱱᱚᱣᱟ ᱠᱚᱜᱮ ᱚᱠᱟ ᱞᱮᱠᱟ ᱟᱲᱟᱝᱚᱜ ᱠᱟᱱᱟ ᱵᱚᱱ ᱧᱮᱞᱟ᱾ ᱮ ᱟᱨ ᱚᱛ ᱢᱮᱥᱟ ᱠᱟᱛᱮ ᱮᱛ, ᱮ ᱚᱜ ᱢᱮᱥᱟ ᱠᱟᱛᱮ ᱮᱜ, ᱮ ᱚᱝ ᱢᱮᱥᱟ ᱠᱟᱛᱮ ᱮᱝ, ᱮ ᱚᱞ ᱢᱮᱥᱟ ᱠᱟᱛᱮ ᱮᱞ, ᱮ ᱚᱛ ᱮᱛ, ᱮ ᱚᱜ ᱮᱜ, ᱮ ᱚᱝ ᱮᱝ, ᱮ ᱚᱞ ᱮᱞ᱾ ᱤᱱᱟᱹ ᱛᱟᱭᱚᱢ ᱟ ᱯᱟᱱᱛᱮ ᱨᱮ ᱡᱟᱦᱟᱸ ᱠᱮᱪᱮᱫ ᱟᱲᱟᱝ ᱠᱚ ᱢᱮᱱᱟᱜᱼᱟ, ᱚᱱᱟ ᱵᱚᱱ ᱡᱚᱲᱟᱣ ᱞᱮᱜᱮ᱾ ᱟ ᱯᱟᱱᱛᱮ ᱨᱮ ᱢᱮᱱᱟᱜᱼᱟ ᱟᱠ, ᱟᱡ, ᱟᱢ, ᱟᱣ᱾ ᱟᱠ, ᱟᱡ, ᱟᱢ, ᱟᱣ᱾ ᱱᱚᱣᱟ ᱡᱚᱲᱟᱣ ᱠᱟᱛᱮ ᱚᱠᱟ ᱞᱮᱠᱟ ᱦᱩᱭᱩᱜ ᱠᱟᱱᱟ? ᱮ, ᱮ ᱟᱠ, ᱮᱠ, ᱮ ᱟᱡ, ᱮᱡ᱾ ᱤᱱᱟᱹ ᱛᱟᱭᱚᱢ ᱮ ᱟᱢ, ᱮᱢ, ᱮᱢ, ᱮ ᱟᱣ, ᱮᱣ᱾ ᱮ ᱟᱣ, ᱮᱣ᱾ ᱚᱱᱠᱟᱜᱮ ᱤ ᱯᱟᱱᱛᱮ ᱨᱮ ᱡᱟᱦᱟᱸ ᱠᱮᱪᱮᱫ ᱟᱲᱟᱝ ᱪᱤᱠᱤ ᱠᱚ ᱢᱮᱱᱟᱜᱼᱟ, ᱡᱮᱞᱮᱠᱟ ᱤᱥ, ᱤᱦ, ᱤᱧ, ᱤᱨ, ᱱᱚᱣᱟ ᱠᱚᱵᱚᱱ ᱡᱚᱲᱟᱣᱟ᱾ ᱱᱤᱛ ᱫᱚ ᱵᱚᱱ ᱧᱮᱞᱮᱜᱼᱟ ᱮ ᱢᱟᱲᱟᱝ ᱠᱟᱛᱮ, ᱮ ᱢᱟᱲᱟᱝ ᱠᱟᱛᱮ ᱥᱮ ᱮ ᱫᱟᱨᱟᱭ ᱛᱮ ᱟᱹᱭᱩᱨ ᱦᱚᱪᱚ ᱠᱟᱛᱮ ᱮᱴᱟᱜ ᱠᱮᱪᱮᱫ ᱟᱲᱟᱝ ᱠᱚ ᱜᱟᱹᱭᱩᱨ ᱦᱚᱪᱚ ᱠᱟᱛᱮ ᱟᱲᱟᱝ ᱵᱚᱱ ᱛᱮᱭᱟᱨᱮᱜᱼᱟ ᱥᱮ ᱟᱹᱲᱟᱹ ᱵᱚᱱ ᱛᱮᱭᱟᱨᱮᱜᱼᱟ᱾ ᱱᱤᱛ ᱟᱵᱚ ᱵᱚᱱ ᱛᱮᱭᱟᱨᱮᱜᱼᱟ, ᱱᱤᱛ ᱫᱚ ᱟᱵᱚ ᱚᱱᱟ ᱨᱮᱱᱟᱜ ᱜᱮ ᱤ ᱯᱟᱱᱛᱮ ᱨᱮ ᱢᱮᱱᱟᱜ ᱡᱟᱦᱟᱸ ᱠᱮᱪᱮᱫ ᱟᱲᱟᱝ ᱠᱚ ᱤᱥ, ᱤᱦ, ᱤᱧ, ᱤᱨ, ᱚᱱᱟ ᱠᱚ ᱡᱚᱲᱟᱣ ᱠᱟᱛᱮ ᱚᱠᱟ ᱞᱮᱠᱟ ᱟᱲᱟᱝ ᱥᱮ ᱟᱹᱲᱟᱹ ᱵᱮᱱᱟᱜ ᱠᱟᱱᱟ ᱵᱚᱱ ᱧᱮᱞᱟ᱾ ᱤᱥ, ᱤᱦ, ᱤᱧ, ᱤᱨ᱾ ᱮ ᱤᱥ, ᱮᱥ, ᱮ ᱤᱥ, ᱮᱥ᱾ ᱮᱥ, ᱮ ᱤᱦ, ᱮᱦ᱾ ᱮ ᱤᱧ, ᱮᱧ᱾ ᱮ ᱤᱨ, ᱮᱨ᱾ ᱧᱮᱞ ᱠᱮᱫᱟ ᱵᱚᱱ, ᱮ ᱤᱥ, ᱮᱥ, ᱮ ᱤᱦ, ᱮᱦ, ᱮ ᱤᱧ, ᱮᱧ, ᱮ ᱤᱨ, ᱮᱨ᱾ ᱤᱱᱟᱹ ᱛᱟᱭᱚᱢ ᱩ ᱯᱟᱱᱛᱮ ᱨᱮ ᱡᱟᱦᱟᱸ ᱠᱮᱪᱮᱫ ᱟᱲᱟᱝ ᱪᱤᱠᱤ ᱠᱚ ᱢᱮᱱᱟᱜᱼᱟ, ᱡᱟᱦᱟᱸ ᱞᱮᱠᱟ ᱢᱮᱱᱟᱜᱼᱟ ᱩᱡ, ᱩᱫ, ᱩᱲ, ᱩᱭ, ᱱᱚᱣᱟ ᱠᱚ ᱟᱵᱚ ᱱᱚᱣᱟ ᱮ ᱨᱮᱱᱟᱜ ᱛᱟᱭᱚᱢ ᱨᱮ ᱯᱟᱱᱛᱮ ᱠᱟᱛᱮ ᱥᱮ ᱜᱟᱹᱭᱩᱨ ᱠᱟᱛᱮ ᱚᱱᱟ ᱯᱟᱱᱛᱮ ᱨᱮ ᱡᱚᱲᱟᱣ ᱠᱟᱛᱮ ᱚᱠᱟ ᱞᱮᱠᱟ ᱟᱲᱟᱝᱚᱜ ᱠᱟᱱᱟ ᱵᱚᱱ ᱧᱮᱞᱟ᱾ ᱮ ᱩᱡ, ᱤᱱᱟᱹ ᱛᱟᱭᱚᱢ ᱩᱫ, ᱤᱱᱟᱹ ᱛᱟᱭᱚᱢ ᱩᱬ, ᱤᱱᱟᱹ ᱛᱟᱭᱚᱢ ᱩᱭ᱾ ᱮ ᱩ ᱩᱪ, ᱩᱛ, ᱩᱲ, ᱩᱭ᱾ ᱦᱚᱸᱜᱼᱚ ᱱᱚᱣᱟ ᱠᱚ᱾ ᱟᱫᱚ ᱮ ᱩᱪ, ᱮ ᱩᱪ, ᱮᱡ, ᱮ ᱩᱫ, ᱮᱫ, ᱮ ᱩᱬ, ᱮᱬ, ᱮ ᱩᱭ, ᱮᱭ᱾ ᱦᱚᱸᱜᱼᱚ ᱱᱚᱝᱠᱟ᱾ ᱤᱱᱟᱹ ᱛᱟᱭᱚᱢ ᱮ ᱯᱟᱱᱛᱮ ᱨᱮ ᱡᱟᱦᱟᱸ ᱠᱚ ᱢᱮᱱᱟᱜᱼᱟ, ᱚᱱᱟ ᱠᱚ ᱡᱚᱲᱟᱣ ᱠᱟᱛᱮ ᱵᱚᱱ ᱧᱮᱞ ᱞᱮᱜᱮ᱾ ᱮ ᱯᱟᱱᱛᱮ ᱨᱮ ᱢᱮᱱᱟᱜᱼᱟ ᱮᱯ, ᱱᱚᱣᱟ ᱫᱚ ᱠᱮᱪᱮᱫ ᱟᱲᱟᱝ ᱪᱤᱠᱤ ᱠᱟᱱᱟ᱾ ᱮᱰ, ᱱᱚᱣᱟ ᱦᱚᱸ ᱠᱮᱪᱮᱫ ᱟᱲᱟᱝ ᱪᱤᱠᱤ᱾ ᱮᱰ, ᱮᱱ, ᱮᱲ, ᱱᱚᱣᱟ ᱠᱮᱪᱮᱫ ᱟᱲᱟᱝ ᱪᱤᱠᱤ ᱠᱚ ᱡᱚᱲᱟᱣ ᱠᱟᱛᱮ ᱮ ᱯᱟᱱᱛᱮ ᱨᱮᱵᱚᱱ ᱧᱮᱞᱟ᱾ ᱮ ᱮᱯ, ᱮᱯ, ᱮ ᱮᱯ, ᱮᱯ᱾ ᱤᱱᱟᱹ ᱛᱟᱭᱚᱢ ᱮ ᱮᱰ, ᱮ ᱮᱰ, ᱮᱰ, ᱮ ᱮᱰ, ᱮᱰ᱾ ᱮ ᱮᱱ, ᱮ ᱮᱱ, ᱮᱱ, ᱮ ᱮᱱ, ᱮᱱ, ᱮ ᱮᱲ, ᱮᱲ, ᱮ᱾ ᱧᱮᱞ ᱠᱮᱫᱟ ᱵᱚᱱ, ᱮ ᱮᱯ, ᱮᱯ, ᱮ ᱮᱰ, ᱮᱰ, ᱮ ᱮᱱ, ᱮᱱ, ᱮ ᱮᱲ, ᱮᱲ᱾ ᱟᱫᱚ ᱟᱵᱚ ᱵᱚᱱ ᱧᱮᱞ ᱠᱮᱫᱟ, ᱚᱱᱠᱟᱜᱮ ᱱᱚᱣᱟ ᱳᱰ ᱥᱟᱞᱟᱜ, ᱳᱯ ᱥᱟᱞᱟᱜ, ᱩᱢ ᱥᱟᱞᱟᱜ, ᱳᱦ ᱥᱟᱞᱟᱜ ᱟᱵᱚ ᱡᱚᱲᱟᱣ ᱠᱟᱛᱮ ᱧᱮᱞ ᱛᱟᱵᱚᱱ ᱯᱮ, ᱴᱨᱟᱭ ᱛᱟᱵᱚᱱ ᱯᱮ᱾ ᱡᱩᱫᱤ ᱵᱟᱝ ᱜᱟᱱᱚᱜ ᱠᱟᱱ ᱠᱷᱟᱱ ᱠᱚᱢᱮᱱᱴ ᱛᱟᱵᱚᱱ ᱯᱮ, ᱤᱧ ᱚᱱᱟ ᱥᱯᱮᱥᱟᱞᱤᱥᱴ ᱚᱱᱟ ᱪᱮᱛᱟᱱ ᱨᱮᱜᱮ, ᱚᱱᱟ ᱠᱚ ᱪᱮᱛᱟᱱ ᱨᱮ ᱡᱚᱲᱟᱣ ᱠᱟᱛᱮ ᱤᱧ ᱢᱤᱫᱴᱟᱝ ᱵᱷᱤᱰᱤᱭᱳᱧ ᱵᱮᱱᱟᱣᱟ᱾ ᱤᱱᱟᱹ ᱛᱟᱭᱚᱢ ᱟᱵᱚ ᱵᱚᱱ ᱧᱮᱞ ᱠᱮᱫᱟ ᱱᱤᱛᱚᱜ ᱮ, ᱡᱟᱦᱟᱸ ᱨᱟᱦᱟ ᱟᱲᱟᱝ ᱪᱤᱠᱤ, ᱚᱱᱟ ᱟᱹᱭᱩᱨ ᱦᱚᱪᱚ ᱠᱟᱛᱮ ᱥᱮ ᱚᱱᱟ ᱢᱟᱲᱟᱝ ᱠᱟᱛᱮ ᱛᱟᱭᱚᱢ ᱨᱮ ᱠᱮᱪᱮᱫ ᱟᱲᱟᱝ ᱠᱚ ᱛᱚᱸᱜᱮ ᱠᱟᱛᱮ ᱥᱮ ᱛᱟᱭᱚᱢ ᱨᱮ ᱯᱟᱱᱛᱮ ᱦᱚᱪᱚ ᱠᱟᱛᱮ ᱟᱵᱚ ᱟᱲᱟᱝ ᱵᱚᱱ ᱧᱮᱞ ᱠᱮᱜᱼᱟ᱾ ᱱᱤᱛ ᱫᱚᱵᱚᱱ ᱧᱮᱞᱟ ᱚᱱᱟ ᱯᱟᱨᱴᱤᱠᱩᱞᱟᱨᱞᱤ ᱮ, ᱚᱱᱟ ᱟᱲᱟᱝ ᱪᱤᱠᱤ ᱜᱮ ᱱᱤᱛᱚᱜ ᱥᱟᱱᱟᱢ ᱠᱮᱪᱮᱫ ᱟᱲᱟᱝ ᱪᱤᱠᱤ ᱥᱟᱞᱟᱜ ᱵᱚᱱ ᱡᱚᱲᱟᱣᱟ, ᱢᱟᱱᱮ ᱠᱮᱪᱮᱫ ᱟᱲᱟᱝ ᱪᱤᱠᱤ ᱵᱚᱱ ᱢᱟᱲᱟᱝ ᱮᱭᱟ ᱟᱨ ᱨᱟᱦᱟ ᱟᱲᱟᱝ ᱵᱚᱱ ᱛᱟᱭᱚᱢ ᱮᱭᱟ᱾ ᱱᱚᱣᱟ ᱡᱟᱦᱟᱸ ᱠᱮᱪᱮᱫ ᱟᱲᱟᱝ ᱢᱮᱱᱟᱜᱼᱟ, ᱚᱛ, ᱚᱜ, ᱚᱝ, ᱚᱞ, ᱟᱠ, ᱟᱡ, ᱟᱢ, ᱟᱣ, ᱤᱥ, ᱤᱦ, ᱤᱧ, ᱤᱨ, ᱩᱪ, ᱩᱡ, ᱩᱲ, ᱩᱭ, ᱮᱯ, ᱮᱰ, ᱮᱱ, ᱮᱲ, ᱳᱴ, ᱳᱯ, ᱳᱝ, ᱳᱦ᱾ ᱦᱚᱸᱜᱼᱚ ᱱᱚᱣᱟ ᱠᱮᱪᱮᱫ ᱟᱲᱟᱝ ᱠᱚ, ᱱᱚᱣᱟ ᱠᱚᱵᱚᱱ ᱞᱟᱦᱟᱭᱟ ᱟᱨ ᱛᱟᱭᱚᱢ ᱨᱮ ᱮ ᱡᱚᱲᱟᱣ ᱠᱟᱛᱮ ᱟᱵᱚ ᱚᱠᱟ ᱞᱮᱠᱟ ᱟᱲᱟᱝᱚᱜ ᱠᱟᱱᱟ, ᱚᱱᱟ ᱠᱚ ᱵᱚᱱ ᱧᱮᱞᱟ᱾ ᱫᱮᱞᱟ ᱛᱚᱵᱮ ᱵᱚᱱ ᱮᱦᱚᱵ ᱞᱮᱜᱮ᱾ ᱨᱟᱦᱟ ᱟᱲᱟᱝ ᱪᱤᱠᱤ ᱵᱚᱱ ᱛᱟᱭᱚᱢᱟ ᱟᱨ ᱠᱮᱪᱮᱫ ᱟᱲᱟᱝ ᱪᱤᱠᱤ ᱵᱚᱱ ᱢᱟᱲᱟᱝᱟ᱾ ᱢᱟᱱᱮ ᱚᱛ, ᱚᱜ, ᱚᱝ, ᱚᱞ᱾ ᱱᱚᱣᱟ ᱠᱚᱫᱚ ᱠᱮᱪᱮᱫ ᱟᱲᱟᱝ ᱪᱤᱠᱤ ᱠᱟᱱᱟ᱾ ᱱᱚᱣᱟ ᱠᱮᱪᱮᱫ ᱟᱲᱟᱝ ᱪᱤᱠᱤ ᱨᱮ ᱛᱟᱭᱚᱢ ᱨᱮ ᱮ ᱛᱚᱸᱜᱮ ᱠᱟᱛᱮ ᱥᱮ ᱡᱟᱯᱟᱜ ᱠᱟᱛᱮ ᱥᱮ ᱜᱟᱹᱭᱩᱨ ᱦᱚᱪᱚ ᱠᱟᱛᱮ ᱚᱠᱟ ᱞᱮᱠᱟ ᱟᱲᱟᱝᱚᱜ ᱠᱟᱱᱟ? ᱮ, ᱚᱛ, ᱮᱛᱮ, ᱚᱛ, ᱮᱛᱮ, ᱚᱜ, ᱮᱜᱮ, ᱚᱜ, ᱮᱜᱮ, ᱚᱝ, ᱮᱝᱮ, ᱚᱞ, ᱮᱞᱮ, ᱚᱞ, ᱮᱞᱮ᱾ ᱱᱤᱛ ᱦᱩᱭᱱᱟ ᱚᱛ, ᱮᱛᱮ, ᱚᱜ, ᱮᱜᱮ, ᱚᱝ, ᱮᱝᱮ, ᱚᱞ, ᱮᱞᱮ᱾ ᱱᱤᱛ ᱫᱚᱵᱚᱱ ᱧᱮᱞ ᱮᱫᱟ ᱠᱮᱪᱮᱫ ᱟᱲᱟᱝ ᱪᱤᱠᱤ ᱠᱚ ᱢᱟᱲᱟᱝ ᱠᱟᱛᱮ ᱥᱮ ᱟᱹᱭᱩᱨ ᱦᱚᱪᱚ ᱠᱟᱛᱮ, ᱨᱟᱦᱟ ᱟᱲᱟᱝ ᱪᱤᱠᱤ ᱠᱚ ᱜᱟᱹᱭᱩᱨ ᱦᱚᱪᱚ ᱠᱟᱛᱮ ᱥᱮ ᱛᱟᱭᱚᱢ ᱦᱚᱪᱚ ᱠᱟᱛᱮ ᱟᱲᱟᱝ ᱠᱚᱵᱚᱱ ᱧᱮᱞᱟ᱾ ᱚᱱᱟ ᱫᱚ ᱯᱟᱨᱴᱤᱠᱩᱞᱟᱨᱞᱤ ᱮ ᱨᱟᱦᱟ ᱟᱲᱟᱝ ᱛᱟᱭᱚᱢ ᱦᱚᱪᱚ ᱠᱟᱛᱮ᱾ ᱤᱱᱟᱹ ᱛᱟᱭᱚᱢ ᱟ ᱯᱟᱱᱛᱮ ᱨᱮ ᱢᱮᱱᱟᱜᱼᱟ ᱟᱠ, ᱟᱡ, ᱟᱢ, ᱟᱣ᱾ ᱱᱚᱣᱟ ᱠᱚ ᱟᱵᱚ ᱵᱚᱱ ᱢᱟᱲᱟᱝᱟ ᱟᱨ ᱮ ᱵᱚᱱ ᱛᱟᱭᱚᱢᱟ, ᱟᱨ ᱟᱲᱟᱝ ᱚᱠᱟ ᱞᱮᱠᱟ ᱦᱩᱭᱩᱜ ᱠᱟᱱᱟ ᱚᱱᱟ ᱵᱚᱱ ᱧᱮᱞᱟ᱾ ᱟᱠ, ᱟᱠ, ᱟᱡ, ᱟᱢ, ᱟᱣ᱾ ᱟᱠ, ᱮ, ᱟᱠ, ᱮ, ᱠᱮ᱾ ᱱᱤᱛ ᱫᱚᱵᱚᱱ ᱧᱮᱞ ᱮᱫᱟ ᱠᱮᱪᱮᱫ ᱟᱲᱟᱝ ᱪᱤᱠᱤ ᱵᱚᱱ ᱢᱟᱲᱟᱝ ᱮᱜᱼᱟ ᱟᱨ ᱮ, ᱯᱟᱨᱴᱤᱠᱩᱞᱟᱨᱞᱤ ᱮ ᱨᱟᱦᱟ ᱟᱲᱟᱝ ᱛᱟᱭᱚᱢ ᱠᱟᱛᱮ ᱚᱱᱟ ᱵᱚᱱ ᱟᱲᱟᱝ ᱦᱚᱪᱚᱭᱮᱫᱟ᱾ ᱟᱠ, ᱮ, ᱠᱮ, ᱟᱡ, ᱮ, ᱡᱮ, ᱟᱢ, ᱮ, ᱢᱮ, ᱟᱣ, ᱮ, ᱣᱮ᱾ ᱱᱚᱝᱠᱟ ᱟᱲᱟᱝᱚᱜ ᱠᱟᱱᱟ᱾ ᱟᱠ, ᱮ, ᱠᱮ, ᱟᱡ, ᱮ, ᱡᱮ, ᱟᱢ, ᱮ, ᱢᱮ, ᱟᱣ, ᱮ, ᱣᱮ᱾ ᱚᱱᱠᱟᱜᱮ ᱡᱟᱦᱟᱸ ᱤ ᱯᱟᱱᱛᱮ ᱨᱮ ᱡᱟᱦᱟᱸ ᱠᱮᱪᱮᱫ ᱟᱲᱟᱝ ᱪᱤᱠᱤ ᱠᱚ ᱢᱮᱱᱟᱜᱼᱟ, ᱤᱥ, ᱤᱦ, ᱤᱧ, ᱤᱨ, ᱱᱚᱣᱟ ᱪᱤᱠᱤ ᱠᱚ ᱮ ᱞᱟᱦᱟᱨᱮ ᱮᱢ ᱠᱟᱛᱮ ᱥᱮ ᱮ ᱜᱟᱹᱭᱩᱨ, ᱚᱠᱟ ᱞᱮᱠᱟ ᱵᱚᱱ ᱜᱟᱹᱭᱩᱨ ᱦᱚᱪᱚᱭᱟ ᱚᱱᱟ ᱜᱮᱵᱚᱱ ᱧᱮᱞᱟ᱾ ᱤᱥ, ᱤᱦ, ᱤᱧ, ᱤᱨ᱾ ᱱᱤᱛ ᱱᱚᱣᱟ ᱤᱥ, ᱤᱦ, ᱤᱧ, ᱤᱨ, ᱱᱚᱣᱟ ᱢᱟᱲᱟᱝ ᱠᱟᱛᱮ ᱟᱨ ᱮ ᱛᱟᱭᱚᱢ ᱦᱚᱪᱚ ᱠᱟᱛᱮ ᱚᱠᱟ ᱞᱮᱠᱟ ᱟᱲᱟᱝᱚᱜ ᱠᱟᱱᱟ ᱵᱚᱱ ᱧᱮᱞᱟ᱾ ᱤᱥ ᱮ, ᱤᱥ ᱮ ᱥᱮ, ᱤᱦ ᱮ ᱦᱮ, ᱤᱧ ᱮ ᱧᱮ, ᱤᱨ ᱮ ᱨᱮ᱾ ᱤᱥ ᱮ ᱥᱮ, ᱤᱦ ᱮ ᱦᱮ, ᱤᱧ ᱮ ᱧᱮ, ᱤᱨ ᱮ ᱨᱮ᱾ ᱤᱱᱟᱹ ᱛᱟᱭᱚᱢ ᱡᱟᱦᱟᱸ ᱩ ᱯᱟᱱᱛᱮ ᱨᱮ ᱢᱮᱱᱟᱜ ᱠᱮᱪᱮᱫ ᱟᱲᱟᱝ ᱠᱚ, ᱚᱱᱟ ᱠᱚ ᱡᱚᱲᱟᱣ ᱠᱟᱛᱮ ᱵᱚᱱ ᱧᱮᱞ ᱞᱟᱹᱜᱤᱫ᱾ ᱩ ᱯᱟᱱᱛᱮ ᱨᱮ ᱢᱮᱱᱟᱜ ᱡᱟᱦᱟᱸ ᱠᱮᱪᱮᱫ ᱟᱲᱟᱝ ᱠᱚ ᱢᱮᱱᱟᱜᱼᱟ, ᱩᱡ, ᱩᱫ, ᱩᱨ, ᱩᱭ᱾ ᱩᱡ, ᱩᱫ, ᱩᱨ, ᱩᱭ᱾ ᱩᱡ ᱠᱮᱪᱮᱫ ᱟᱲᱟᱝ ᱢᱟᱲᱟᱝ ᱠᱟᱛᱮ ᱟᱨ ᱮ ᱛᱟᱭᱚᱢ ᱠᱟᱛᱮ, ᱩᱪ ᱮ ᱪᱮ, ᱩᱪ ᱮ ᱪᱮ, ᱩᱫ ᱮ ᱫᱮ, ᱩᱲ ᱮ ᱲᱮ, ᱩᱲ ᱮ ᱲᱮ, ᱩᱭ ᱮ ᱭᱮ, ᱩᱭ ᱮ ᱭᱮ᱾ ᱟᱵᱚ ᱧᱮᱞ ᱠᱮᱜᱼᱟ, ᱩᱪ ᱮ ᱪᱮ, ᱩᱫ ᱮ ᱫᱮ, ᱩᱲ ᱮ ᱲᱮ, ᱩᱭ ᱮ ᱭᱮ᱾ ᱚᱱᱠᱟᱜᱮ ᱮ ᱢᱟᱲᱟᱝ ᱨᱮ ᱮᱯ, ᱮᱰ, ᱮᱱ, ᱮᱲ, ᱩᱯ, ᱩᱵ, ᱩᱢ, ᱩᱦ᱾ ᱱᱚᱣᱟ ᱠᱚ ᱡᱟᱦᱟᱸ ᱪᱤᱠᱤ ᱠᱚ ᱛᱟᱦᱮᱱᱟ, ᱵᱟᱨ ᱯᱟᱱᱛᱮ ᱨᱮᱱᱟᱜ ᱮ ᱯᱟᱱᱛᱮ ᱨᱮ ᱡᱟᱦᱟᱸ ᱠᱮᱪᱮᱫ ᱟᱲᱟᱝ ᱠᱚ ᱛᱟᱦᱮᱱᱟ ᱟᱨ ᱳ ᱯᱟᱱᱛᱮ ᱨᱮ ᱡᱟᱦᱟᱸ ᱠᱮᱪᱮᱫ ᱟᱲᱟᱝ ᱠᱚ ᱛᱟᱦᱮᱱᱟ, ᱟᱯᱮ ᱚᱱᱟ ᱟᱯᱟᱱ ᱟᱹᱯᱤᱱ ᱥᱮ ᱱᱤᱡᱮ ᱱᱤᱡᱮ ᱛᱮ ᱪᱮᱥᱴᱟᱭ ᱛᱟᱵᱚᱱ ᱯᱮ ᱚᱠᱟ ᱞᱮᱠᱟ ᱡᱚᱲᱟᱜ ᱠᱟᱱᱟ ᱟᱨ ᱚᱱᱟ ᱨᱮᱱᱟᱜ ᱟᱲᱟᱝ ᱠᱚ ᱚᱠᱟ ᱞᱮᱠᱟ ᱦᱩᱭᱩᱜ ᱠᱟᱱᱟ᱾ ᱟᱨ ᱡᱩᱫᱤ ᱵᱟᱝ ᱯᱮ ᱫᱟᱲᱮᱭᱟᱜ ᱠᱟᱱ ᱠᱷᱟᱱ ᱠᱚᱢᱮᱱᱴ ᱵᱚᱠᱥ ᱨᱮ ᱠᱚᱢᱮᱱᱴ ᱯᱮ, ᱚᱱᱟ ᱨᱮᱱᱟᱜ ᱵᱷᱤᱰᱤᱭᱳ ᱤᱧᱤᱧ ᱟᱹᱜᱩ ᱠᱟᱛᱮ ᱤᱧ ᱦᱤᱡᱩᱜᱼᱟ, ᱟᱨ ᱵᱟᱝᱠᱷᱟᱱ ᱫᱚ ᱟᱵᱚ ᱱᱚᱰᱮ ᱠᱷᱚᱱ ᱜᱮ ᱟᱵᱚ ᱱᱚᱣᱟ ᱫᱷᱟᱨᱟ ᱛᱮᱵᱚᱱ ᱪᱮᱥᱴᱟ ᱞᱮᱠᱷᱟᱱ ᱜᱮ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱟᱲᱟᱝ ᱠᱚ ᱵᱮᱱᱟᱜ ᱠᱟᱱᱟ ᱥᱮ ᱟᱹᱲᱟᱹ ᱠᱚ ᱵᱮᱱᱟᱜ ᱠᱟᱱᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱡᱚᱦᱟᱨ᱾